কোনো ইনফৰমেশ্যন নাই। ষ্টুডেণ্টছ ইউনিয়ন হিচাপে, এজ এ ইউনিয়ন হিচাপে আমাৰ তেখেত মাত্ৰ লাজাৰী দা আহিছিল, মই তেখেতক ভালদৰে জাষ্ট মোক ইনফৰ্ম কৰিছে যে মই আগতে কিন্তু আপোনালোকৰ এজ এ মানে আপোনালোকৰ ৰেছপনচিবিলিটি আছে, হিউজ ৰেছপনচিবিলিটি আছে। কমিউনেল যাতে কেতিয়াও মানে সংঘাতৰ সৃষ্টি নহয়, হয় নে নহয়? ᱳᱣᱟᱱ, ᱴᱩ, ᱛᱷᱨᱤ᱾ ᱢᱮᱱᱟᱜᱼᱟ? ᱢᱟ᱾ ᱦᱮᱸ, ᱥᱟᱱᱟᱢ ᱠᱚ ᱡᱚᱦᱟᱨ᱾ ᱱᱤᱭᱟᱹ ᱚᱠᱛᱚ ᱨᱮ ᱟᱯᱮ ᱥᱟᱱᱟᱢ ᱫᱤᱥᱚᱢ ᱯᱮᱲᱟ ᱠᱚ ᱵᱟᱰᱟᱭ ᱦᱚᱪᱚ ᱯᱮ ᱫᱚ ᱱᱤᱭᱟᱹ ᱜᱮ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ, ᱡᱟᱹᱛᱤᱭᱟᱹᱨᱤ ᱚᱠᱟᱴᱟᱜ ᱥᱟᱶᱛᱟ ᱠᱟᱱ, ᱱᱚᱣᱟ ᱥᱟᱶᱛᱟ ᱥᱮᱫ ᱛᱮ ᱛᱮᱦᱮᱧ ᱛᱟᱢᱩᱞᱯᱩᱨ ᱡᱤᱞᱟᱹ ᱨᱮᱭᱟᱜ ᱛᱮᱦᱮᱧ ᱞᱟᱦᱟᱯᱟᱲᱟ ᱥᱩᱨ ᱨᱮ ᱢᱮᱱᱟᱜ ᱡᱟᱢᱜᱩᱲᱤ ᱡᱟᱭᱜᱟ ᱨᱮ ᱛᱮᱦᱮᱧ ᱯᱚᱨᱡᱟᱹᱛ ᱟᱵᱚᱣᱟᱜ ᱦᱟᱥᱟ ᱠᱚ ᱫᱚᱠᱷᱚᱞᱮᱫ ᱠᱟᱱ ᱟᱨ ᱠᱚ ᱫᱚᱠᱷᱚᱞ ᱟᱠᱟᱫ, ᱩᱱᱠᱩ ᱠᱚ ᱵᱤᱨᱳᱫᱷ ᱨᱮ ᱞᱟᱲᱟᱣᱱᱟ ᱮᱦᱚᱵ ᱠᱮᱫᱟ᱾ ᱮᱠᱮᱱ ᱚᱸᱰᱮ ᱥᱩᱢᱩᱝ ᱫᱚ ᱵᱟᱝ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱛᱮᱦᱮᱧ ᱛᱤᱱᱟᱹᱜ ᱴᱟ ᱡᱤᱞᱟᱹ ᱠᱚᱢᱤᱴᱤ ᱢᱮᱱᱟᱜᱼᱟ, ᱤᱱᱟᱹᱜ ᱡᱤᱞᱟᱹ ᱠᱚᱢᱤᱴᱤ ᱨᱮ ᱱᱚᱣᱟ ᱞᱟᱲᱟᱣᱱᱟ ᱮᱦᱚᱵᱚᱜᱼᱟ ᱟᱨ ᱮᱦᱚᱵ ᱮᱱᱟ᱾ ᱟᱨ ᱱᱤᱛ ᱠᱷᱚᱱ ᱜᱮ ᱫᱤᱥᱚᱢ ᱯᱮᱲᱟ ᱠᱚ, ᱫᱤᱥᱚᱢ ᱯᱷᱟᱹᱫ ᱠᱚ ᱴᱷᱮᱱ ᱦᱚᱸ ᱱᱮᱦᱚᱨ ᱛᱟᱦᱮᱱ ᱠᱟᱱᱟ, ᱡᱮᱢᱚᱱ ᱟᱯᱮᱭᱟᱜ ᱦᱟᱥᱟ ᱡᱟᱭᱜᱟ ᱠᱚ ᱡᱩᱫᱤ ᱯᱚᱨᱡᱟᱹᱛ ᱚᱱᱭᱟᱭ ᱵᱷᱟᱵᱮ, ᱵᱮᱟᱭᱤᱱᱤ ᱵᱷᱟᱵᱮ ᱠᱚ ᱫᱚᱠᱷᱚᱞ ᱠᱟᱜ ᱠᱷᱟᱱ, ᱚᱱᱟ ᱠᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱵᱟᱰᱟᱭ ᱦᱚᱪᱚᱭ ᱯᱮ ᱟᱨ ᱩᱱᱠᱩ ᱵᱤᱨᱩᱫᱷ ᱨᱮ ᱞᱟᱲᱟᱣᱱᱟ ᱮᱦᱚᱵᱟ᱾ ᱟᱨ ᱚᱠᱟ ᱠᱚ ᱦᱟᱥᱟ ᱥᱮᱱ ᱟᱠᱟᱱ, ᱚᱠᱟ ᱠᱚ ᱦᱟᱥᱟ ᱠᱚ ᱫᱚᱠᱷᱚᱞ ᱠᱟᱜ, ᱚᱱᱟ ᱠᱚ ᱦᱟᱥᱟ ᱩᱰᱩᱠ ᱞᱟᱹᱜᱤᱫ, ᱚᱱᱟ ᱠᱚ ᱦᱟᱥᱟ ᱵᱮᱟᱭᱤᱱᱤ ᱵᱷᱟᱵᱮ ᱚᱠᱟ ᱠᱚ ᱮᱥᱮᱫ ᱠᱟᱜ, ᱚᱱᱟ ᱠᱚ ᱦᱟᱥᱟ ᱠᱚᱭ ᱛᱩᱫ ᱠᱚ ᱞᱟᱹᱜᱤᱫ, ᱠᱚᱭ ᱩᱰᱩᱠ ᱠᱚ ᱞᱟᱹᱜᱤᱫ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱞᱟᱲᱟᱣᱱᱟ ᱮᱦᱚᱵ ᱠᱮᱫᱟ᱾ ᱱᱚᱣᱟ ᱨᱮ ᱫᱤᱥᱚᱢ ᱯᱮᱲᱟ, ᱫᱤᱥᱚᱢ ᱦᱚᱲ ᱠᱚ ᱟᱹᱰᱤ ᱜᱚᱲᱚ ᱥᱚᱯᱚᱦᱚᱫ ᱞᱟᱜᱟᱣ ᱞᱮᱭᱟ᱾ ᱛᱮᱦᱮᱧ ᱥᱟᱱᱛᱟᱲ ᱡᱟᱹᱛ ᱛᱤᱱᱟᱹᱜ ᱢᱮᱱᱟᱜ ᱵᱚᱱ, ᱥᱟᱱᱛᱟᱲ ᱴᱚᱞᱟ ᱛᱤᱱᱟᱹᱜ ᱢᱮᱱᱟᱜᱼᱟ, ᱚᱱᱟ ᱴᱚᱞᱟ ᱨᱮᱱ ᱢᱤᱢᱤᱫ ᱢᱩᱨᱩᱵᱤ ᱠᱚ, ᱢᱤᱢᱤᱫ ᱰᱤᱦᱟᱹᱛ ᱨᱮᱱ ᱜᱟᱨᱡᱮᱱ ᱠᱚ, ᱢᱤᱢᱤᱫ ᱜᱷᱟᱨᱚᱸᱡᱽ ᱨᱮᱱ ᱜᱤᱫᱟᱹᱨ ᱯᱤᱫᱟᱹᱨ ᱡᱚᱛᱚ ᱦᱚᱲ ᱴᱷᱮᱱ ᱟᱞᱮ ᱜᱚᱲᱚ ᱞᱮ ᱠᱷᱚᱡᱚᱜ ᱠᱟᱱᱟ, ᱡᱮᱢᱚᱱ ᱱᱚᱣᱟ ᱚᱠᱟ ᱦᱟᱥᱟ ᱡᱟᱭᱜᱟ ᱨᱮ ᱞᱟᱲᱟᱣᱱᱟ ᱞᱮ ᱮᱦᱚᱵ ᱠᱟᱜ, ᱱᱚᱣᱟ ᱞᱟᱲᱟᱣᱱᱟ ᱡᱮᱢᱚᱱ ᱯᱩᱨᱟᱹᱜ ᱛᱟᱞᱮ, ᱱᱚᱣᱟ ᱞᱟᱲᱟᱣᱱᱟ ᱡᱮᱢᱚᱱ ᱥᱟᱠᱥᱮᱥᱯᱷᱩᱞ ᱦᱩᱭᱩᱜ, ᱚᱱᱟ ᱞᱟᱹᱜᱤᱫ ᱡᱮᱢᱚᱱ ᱟᱯᱮ ᱡᱚᱛᱚ ᱠᱚᱯᱮ ᱜᱚᱲᱚᱜᱼᱟ᱾ ᱥᱟᱱᱟᱢ ᱥᱮᱫ ᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱢᱤᱢᱤᱫ ᱚᱠᱛᱮ ᱨᱮ ᱜᱚᱲᱚᱭ ᱠᱷᱚᱡᱚᱜᱼᱟ ᱟᱯᱮ ᱴᱷᱮᱱ, ᱚᱱᱟ ᱜᱚᱲᱚ ᱠᱚᱦᱚᱸ ᱯᱮ ᱜᱚᱲᱚᱣᱟᱭᱟ, ᱵᱟᱝ ᱫᱚ ᱦᱚᱲᱢᱚ ᱫᱟᱲᱮ ᱛᱮ, ᱵᱟᱝ ᱫᱚ ᱟᱨ ᱥᱟᱨᱮᱡ ᱫᱟᱲᱮ ᱛᱮ, ᱡᱮᱢᱚᱱ ᱡᱚᱛᱚ ᱫᱟᱲᱮ ᱥᱮᱫ ᱛᱮ ᱥᱮ ᱵᱩᱫᱽᱫᱷᱤ ᱫᱟᱲᱮ ᱛᱮ ᱡᱮᱢᱚᱱ ᱯᱮ ᱜᱚᱲᱚᱣᱟᱭᱟ᱾ ᱟᱨ ᱚᱱᱠᱟᱛᱮ ᱡᱮᱢᱚᱱ ᱥᱟᱱᱛᱟᱲᱟᱜ ᱦᱟᱥᱟ ᱠᱚ ᱚᱠᱟ ᱠᱚ ᱡᱟᱭᱜᱟ ᱨᱮ ᱛᱮᱦᱮᱧ ᱥᱤᱵᱟᱹᱲ ᱠᱟᱱᱟ, ᱥᱮ ᱠᱚ ᱥᱟᱱᱛᱷᱟᱣ ᱦᱚᱪᱚᱜ ᱠᱟᱱ ᱛᱟᱵᱚᱱᱟ, ᱩᱱᱠᱩ ᱠᱚ ᱯᱷᱩᱨᱜᱟᱹᱞ ᱮᱢᱟ ᱠᱚ, ᱩᱱᱠᱩ ᱠᱚ ᱱᱮᱭᱟᱭ ᱮᱢᱟ ᱠᱚ ᱞᱟᱹᱜᱤᱫ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱛᱤᱸᱜᱩ ᱠᱮᱴᱮᱡ ᱠᱟᱱᱟ᱾ ᱟᱨ ᱱᱚᱣᱟ ᱫᱚ ᱛᱮᱦᱮᱧ ᱛᱟᱢᱩᱞᱯᱩᱨ ᱡᱮᱞᱟ ᱠᱷᱚᱱ ᱱᱚᱣᱟ ᱞᱟᱲᱟᱣᱱᱟ ᱮᱦᱚᱵ ᱮᱱᱟ᱾ ᱚᱱᱟᱛᱮ ᱛᱟᱢᱩᱞᱯᱩᱨ ᱡᱮᱞᱟ ᱨᱮᱱ ᱰᱤᱥᱴᱨᱤᱠᱴ ᱥᱮᱠᱨᱮᱴᱟᱨᱤ ᱟᱨ ᱠᱟᱹᱢᱤᱭᱟᱹ ᱠᱚ ᱟᱨ ᱥᱮᱱᱴᱨᱟᱞ ᱪᱤᱯ ᱚᱨᱜᱟᱱᱟᱭᱡᱤᱝ ᱥᱮᱠᱨᱮᱴᱟᱨᱤ ᱞᱩᱠᱷᱤᱨᱟᱢ ᱥᱚᱨᱮᱱ ᱵᱟᱹᱵᱩ ᱟᱨ ᱛᱮᱦᱮᱧ ᱟᱞᱮ ᱛᱤᱱᱟᱹᱜ ᱴᱤᱢ ᱢᱮᱱᱟᱜ ᱞᱮᱭᱟ, ᱟᱞᱮ ᱡᱚᱛᱚ ᱜᱮ ᱛᱮᱦᱮᱧ ᱱᱚᱣᱟ ᱥᱮᱫ ᱠᱷᱚᱱ ᱥᱟᱨᱦᱟᱣᱮᱫ ᱠᱚᱣᱟ ᱤᱧ ᱥᱮᱫ ᱠᱷᱚᱱ᱾ ᱟᱨ ᱫᱤᱥᱚᱢ ᱦᱚᱲ ᱴᱷᱮᱱ ᱱᱚᱣᱟ ᱞᱮ ᱞᱟᱹᱭ ᱡᱟᱹᱦᱤᱨᱮᱫ ᱠᱟᱱᱟ, ᱡᱮᱢᱚᱱ ᱛᱮᱦᱮᱧ ᱠᱷᱚᱱ ᱥᱟᱱᱛᱟᱲ ᱡᱟᱹᱛ ᱠᱚᱣᱟᱜ ᱥᱟᱱᱛᱟᱲ ᱟᱛᱳ ᱨᱮ ᱛᱤᱱᱟᱹᱜ ᱦᱟᱥᱟ ᱠᱚ ᱢᱮᱱᱟᱜᱼᱟ, ᱚᱱᱟ ᱦᱟᱥᱟ ᱡᱟᱭᱜᱟ ᱯᱨᱚᱛᱤ ᱡᱮᱢᱚᱱ ᱟᱵᱚ ᱦᱚᱲ ᱦᱚᱡᱟᱜᱚᱜ ᱵᱚᱱ, ᱦᱚᱡᱟᱜᱚᱛᱟ ᱡᱮᱢᱚᱱ ᱵᱚᱱ ᱟᱹᱜᱩᱭ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱦᱚᱸ ᱠᱩᱨᱩᱢᱩᱴᱩᱭᱟ ᱡᱮᱢᱚᱱ ᱟᱵᱚ ᱰᱤᱦᱟᱹᱛ ᱟᱛᱳ ᱨᱮ ᱢᱮᱱᱟᱜ ᱦᱟᱥᱟ ᱠᱚ ᱡᱮᱢᱚᱱ ᱟᱹᱣᱲᱤ ᱵᱟᱵᱚᱱ ᱟᱹᱠᱷᱨᱤᱧ, ᱟᱹᱣᱲᱤ ᱯᱟᱹᱛᱷᱟᱹᱣᱲᱤ ᱡᱮᱢᱚᱱ ᱵᱟᱝ ᱵᱮᱵᱚᱦᱟᱨᱚᱜ, ᱯᱚᱨ ᱡᱟᱹᱛ ᱴᱷᱮᱱ, ᱚᱱᱟ ᱠᱚ ᱞᱟᱹᱜᱤᱫ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱠᱟᱹᱢᱤᱭᱟ᱾ ᱢᱮᱱᱠᱷᱟᱱ ᱯᱚᱨ ᱡᱟᱹᱛ ᱛᱤᱱᱟᱹᱜ ᱫᱚ ᱦᱟᱥᱟ ᱚᱱᱱᱭᱟᱭ ᱵᱷᱟᱵᱮ ᱠᱚ ᱫᱚᱠᱷᱚᱞ ᱟᱠᱟᱫ, ᱵᱮᱟᱭᱤᱱᱤ ᱵᱷᱟᱵᱮ ᱢᱮᱱᱟᱜ ᱠᱚ, ᱚᱱᱟ ᱠᱚ ᱯᱷᱩᱨᱜᱟᱹᱞ ᱟᱨ ᱚᱱᱟ ᱠᱚ ᱥᱟᱦᱟᱨ ᱟᱨ ᱚᱱᱟ ᱠᱚ ᱠᱷᱚᱱ ᱪᱷᱟᱰᱟᱣ ᱟᱹᱜᱩ ᱞᱟᱹᱜᱤᱫ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱫᱨᱤᱲᱦᱚ ᱯᱨᱚᱛᱤᱜᱽᱜᱟ ᱨᱮ ᱢᱮᱱᱟᱭᱟ᱾ ᱚᱱᱟ ᱤᱭᱟᱹᱛᱮ ᱛᱮᱦᱮᱧ ᱱᱚᱣᱟ ᱞᱟᱲᱟᱣᱱᱟ ᱛᱟᱢᱩᱞᱯᱩᱨ ᱠᱷᱚᱱ ᱮᱦᱚᱵ ᱮᱱᱟ᱾ ᱛᱟᱢᱩᱞᱯᱩᱨ ᱥᱩᱢᱩᱝ ᱫᱚ ᱵᱟᱝ, ᱱᱚᱣᱟ ᱞᱟᱲᱟᱣᱱᱟ ᱜᱚᱴᱟ ᱟᱥᱟᱢ ᱪᱟᱞᱟᱜᱼᱟ᱾ ᱚᱱᱟ ᱤᱭᱟᱹᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱞᱮᱫ ᱛᱮ ᱡᱮᱢᱚᱱ ᱛᱟᱲᱟᱢ ᱢᱤᱞᱟᱹᱣ ᱠᱟᱛᱮ ᱟᱯᱮ ᱡᱚᱛᱚ ᱠᱚᱯᱮ ᱜᱚᱲᱚᱜᱼᱟ ᱢᱮᱱᱛᱮ ᱟᱥᱤᱧ ᱫᱚᱦᱚᱭᱮᱫ ᱠᱟᱱᱟ᱾ ᱡᱚᱦᱟᱨ᱾